ᱡᱚᱦᱟᱨ, ᱤᱧ ᱜᱮ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱧᱮᱧᱮᱞᱤᱭᱟᱹ ᱠᱚᱜᱮ ᱥᱟᱹᱜᱩᱱ ᱫᱟᱨᱟᱢ᱾ ᱟᱨ ᱟᱥᱟᱜ ᱠᱟᱹᱱᱟᱹᱧ ᱡᱟᱹᱱᱤᱡ ᱠᱷᱟᱱ ᱥᱟᱱᱟᱢ ᱠᱚᱜᱮ ᱱᱟᱯᱟᱭ ᱜᱮ ᱢᱮᱱᱟᱜ ᱯᱮ ᱛᱟᱵᱚᱱᱟ᱾ ᱟᱞᱮ ᱦᱚᱸ ᱱᱟᱯᱟᱭ ᱜᱮ ᱢᱮᱱᱟᱜ ᱞᱮᱭᱟ᱾ ᱛᱚᱵᱮ ᱠᱟᱹᱴᱤᱡ ᱯᱚᱨᱤᱥᱛᱷᱤᱛᱤ ᱫᱚ ᱠᱷᱟᱨᱟᱯ ᱞᱮᱱ ᱜᱮᱭᱟ᱾ ᱠᱷᱟᱨᱟᱯ ᱵᱚᱞᱛᱮ ᱫᱚ ᱯᱮᱲᱟ ᱚᱲᱟᱜ ᱥᱮᱱ ᱨᱮ ᱠᱟᱹᱴᱤᱡ ᱫᱩᱠ ᱠᱚ ᱚᱲᱟᱜ ᱦᱩᱭᱮᱱᱟ, ᱟᱫᱚ ᱚᱱᱛᱮ ᱜᱮ ᱪᱟᱞᱟᱣ ᱦᱩᱭ ᱞᱮᱱᱟ᱾ ᱟᱨ ᱛᱮᱦᱮᱧ ᱫᱚᱧ ᱨᱩᱣᱟᱹᱲ ᱦᱮᱡ ᱟᱠᱟᱱᱟ ᱱᱚᱜᱼᱚᱭ ᱢᱤᱫ ᱜᱷᱟᱹᱲᱤᱡ ᱞᱟᱦᱟ᱾ ᱤᱧ ᱥᱩᱢᱩᱝ ᱜᱮ ᱵᱟᱱᱟ ᱦᱚᱲ ᱜᱮᱞᱤᱧ ᱪᱟᱞᱟᱣ ᱞᱮᱱᱟ, ᱟᱨ ᱵᱮᱴᱟ ᱫᱚᱞᱤᱧ ᱵᱟᱹᱜᱤ ᱦᱚᱴᱚᱣᱟᱫᱮ ᱛᱟᱦᱮᱱᱟ᱾ ᱟᱫᱚ ᱤᱧ ᱥᱩᱢᱩᱝ ᱜᱮ ᱨᱩᱣᱟᱹᱲ ᱫᱚᱧ ᱨᱩᱣᱟᱹᱲ ᱠᱟᱱᱟ᱾ ᱟᱡ ᱫᱚ ᱱᱟᱦᱟᱜ ᱠᱤᱪᱷᱩ ᱠᱟᱹᱢᱤ ᱠᱚ ᱢᱮᱱᱟᱜ ᱜᱮᱛᱟᱭᱟ, ᱚᱱᱟ ᱠᱟᱹᱢᱤ ᱠᱚ ᱥᱟᱹᱛ ᱵᱟᱲᱟ ᱠᱟᱛᱮ ᱱᱟᱦᱟᱜ ᱮ ᱦᱤᱡᱩᱜᱼᱟ᱾ ᱟᱨ ᱛᱮᱦᱮᱧ ᱢᱟ ᱜᱚᱢᱦᱟ ᱯᱚᱨᱚᱵᱽ ᱠᱟᱱᱟ, ᱟᱨ ᱥᱟᱱᱛᱟᱲ ᱦᱚᱯᱚᱱᱟᱜ ᱥᱮᱨᱢᱟ ᱯᱩᱨᱟᱹᱣ ᱟᱥᱟᱲ ᱵᱚᱸᱜᱟ ᱠᱟᱹᱢᱤ ᱨᱟᱠᱟᱵ ᱯᱚᱨᱚᱵᱽ ᱠᱟᱱ ᱛᱟᱵᱚᱱᱟ᱾ ᱱᱚᱣᱟ ᱨᱮᱱᱟᱜ ᱫᱚ ᱟᱹᱰᱤ ᱢᱟᱨᱟᱝ ᱜᱚᱞᱯᱷᱚ ᱦᱚᱸ ᱢᱮᱱᱟᱜ ᱜᱮᱭᱟ, ᱛᱚᱵᱮ ᱜᱚᱞᱯᱷᱚ ᱥᱮᱱ ᱫᱚ ᱵᱟᱵᱚ ᱪᱟᱞᱟᱜᱼᱟ᱾ ᱟᱞᱮ ᱫᱚ ᱵᱟᱹᱧ ᱞᱟᱹᱭ ᱫᱟᱲᱮᱭᱟᱜ ᱠᱟᱱᱟ, ᱵᱟᱹᱧ ᱵᱟᱲᱟᱭᱟ ᱩᱱᱟᱹᱜ ᱫᱷᱟᱹᱨᱤᱡ ᱫᱚ ᱱᱟᱦᱟᱜ᱾ ᱛᱚᱵᱮ ᱟᱵᱚ ᱥᱟᱱᱛᱟᱲ ᱦᱚᱯᱚᱱᱟᱜ ᱫᱚ ᱚᱱᱟ ᱪᱮᱫ ᱠᱚ ᱢᱮᱱᱟ, ᱜᱚᱢᱦᱟ ᱨᱮᱫᱚ ᱵᱟᱵᱚ ᱠᱟᱹᱢᱤᱭᱟ ᱛᱚ, ᱩᱱᱠᱤᱱ ᱠᱟᱲᱚ ᱠᱩᱭᱞᱤᱭᱟᱜ ᱜᱚᱞᱯᱷᱚ ᱢᱮᱱᱟᱜᱼᱟ᱾ ᱟᱫᱚ ᱚᱱᱟ ᱚᱱᱛᱮ ᱟᱵᱚ ᱥᱟᱱᱛᱟᱲ ᱦᱚᱯᱚᱱ ᱫᱚ ᱦᱟᱸᱜ ᱜᱚᱢᱦᱟ ᱨᱮᱫᱚ ᱜᱚᱝᱜᱷᱟ ᱨᱚᱠᱚᱡ ᱵᱚ ᱯᱤᱴᱷᱟᱹ ᱠᱚᱣᱟ ᱵᱚ, ᱞᱮᱴᱚ ᱠᱚᱣᱟ ᱵᱚᱱ᱾ ᱟᱫᱚ ᱚᱱᱠᱟ ᱜᱮ ᱩᱭᱦᱟᱹᱨ ᱠᱟᱛᱮ ᱦᱟᱸᱜ ᱦᱮᱡ ᱮᱱᱟ, ᱵᱮᱴᱟ ᱦᱚᱸᱧ ᱩᱭᱦᱟᱹᱨᱮ ᱠᱟᱱᱟ, ᱯᱚᱨᱚᱵᱽ ᱠᱟᱱᱟ, ᱮᱠᱞᱟ ᱞᱤᱧ ᱵᱟᱹᱜᱤ ᱟᱠᱟᱫᱮᱭᱟ᱾ ᱟᱫᱚ ᱜᱚᱝᱜᱷᱟ ᱨᱚᱠᱚᱡ ᱢᱟ ᱵᱟᱹᱧ ᱡᱚᱜᱟᱲ ᱫᱟᱲᱮ ᱟᱠᱟᱫ ᱠᱚᱣᱟ, ᱵᱟᱹᱧ ᱥᱮᱱ ᱫᱟᱲᱮᱭᱟᱫᱟ ᱵᱟᱹᱫᱽ ᱠᱷᱮᱛ ᱨᱮᱦᱚᱸ, ᱵᱟᱹᱧ ᱟᱹᱜᱩ ᱫᱟᱲᱮᱭᱟᱫ ᱠᱚᱣᱟ ᱵᱟᱹᱫᱽ ᱠᱷᱮᱛ ᱠᱷᱚᱱᱟᱜ ᱦᱚᱸ᱾ ᱜᱚᱝᱜᱷᱟ ᱨᱚᱠᱚᱡ ᱫᱚ ᱵᱟᱹᱧ ᱡᱚᱜᱟᱲ ᱫᱟᱲᱮ ᱟᱠᱟᱫ ᱠᱚᱣᱟ, ᱟᱨ ᱚᱱᱟ ᱠᱷᱟᱹᱛᱤᱨ ᱟᱫᱚ ᱡᱤᱞ ᱜᱮ ᱱᱟᱦᱟᱜ ᱤᱧ ᱯᱤᱴᱷᱟᱹᱭ ᱞᱟᱹᱜᱤᱫᱼᱟ ᱵᱮᱴᱟ᱾ ᱟᱫᱚ ᱦᱚᱸᱜᱼᱚᱭ ᱡᱤᱞ ᱠᱟᱹᱴᱤᱡ ᱠᱚᱢ ᱫᱷᱟᱨᱟ ᱜᱮᱭᱟ, ᱱᱤᱱᱟᱹᱜ ᱜᱤᱧ ᱵᱮᱵᱚᱥᱛᱟ ᱫᱟᱲᱮ ᱠᱟᱣᱫᱟ᱾ ᱟᱫᱚ ᱡᱤᱞ ᱜᱮ ᱠᱟᱹᱴᱤᱡ ᱤᱧ ᱯᱤᱴᱷᱟᱹᱭ ᱞᱟᱹᱜᱤᱫᱼᱟ᱾ ᱚᱱᱟᱜᱮ ᱱᱚᱜᱼᱚᱭ ᱡᱤᱞ ᱟᱨ ᱢᱚᱥᱞᱟ ᱠᱚ ᱱᱚᱰᱮᱧ ᱨᱮᱰᱤ ᱟᱠᱟᱫᱼᱟ᱾ ᱯᱮᱸᱭᱟᱡᱽ ᱟᱨ ᱢᱟᱹᱨᱤᱪ ᱤᱧ ᱜᱩᱸᱰᱟᱹ, ᱜᱩᱸᱰᱟᱹ ᱵᱚᱞᱛᱮ ᱫᱚ ᱛᱷᱮᱛᱞᱟ ᱟᱠᱟᱫᱟᱹᱧ ᱫᱷᱤᱨᱤ ᱨᱮ, ᱠᱟᱹᱴᱤᱡ ᱤᱧ ᱠᱚᱴᱮᱡ ᱯᱚᱥᱟᱜ ᱧᱚᱜ ᱟᱠᱟᱫᱼᱟ, ᱵᱟᱹᱧ ᱜᱩᱸᱰᱟᱹ ᱩᱛᱟᱹᱨ ᱟᱠᱟᱫᱼᱟ ᱜᱩᱸᱰᱟᱹ ᱫᱚ᱾ ᱟᱨ ᱛᱮᱦᱮᱧ ᱫᱚ ᱥᱚᱢᱚᱭ ᱠᱚᱦᱚᱸ ᱵᱟᱝ ᱦᱩᱭᱩᱜ ᱠᱟᱱ ᱛᱤᱧᱟᱹ ᱜᱟᱹᱰᱤ ᱫᱮᱨᱤ ᱠᱷᱟᱹᱛᱤᱨ᱾ ᱱᱚᱣᱟ ᱫᱚ ᱛᱮᱡᱽ ᱯᱟᱛᱟ ᱠᱟᱱᱟ ᱟᱨ ᱜᱩᱸᱰᱟᱹ ᱢᱚᱥᱞᱟ ᱜᱤᱧ ᱞᱟᱜᱟᱣ ᱮᱫᱟ᱾ ᱛᱮᱦᱮᱧ ᱫᱚ ᱚᱱᱟ ᱜᱨᱮᱱᱰᱟᱨ ᱨᱮ ᱨᱚᱦᱚᱲ ᱠᱟᱛᱮᱧ ᱜᱩᱸᱰᱟᱹ ᱟᱠᱟᱫᱼᱟ, ᱟᱹᱨᱩᱵ ᱯᱷᱟᱨᱪᱟ ᱠᱟᱛᱮ ᱛᱟᱥᱮ ᱨᱚᱦᱚᱲ ᱠᱟᱜ ᱟᱹᱧ ᱥᱤᱛᱩᱝ ᱨᱮ, ᱛᱟᱨᱯᱚᱨᱮ ᱜᱨᱮᱱᱰᱟᱨ ᱨᱤᱧ ᱜᱩᱸᱰᱟᱹ ᱟᱠᱟᱫᱼᱟ᱾ ᱜᱩᱸᱰᱟᱹ ᱠᱟᱛᱮᱧ ᱫᱚᱦᱚᱭ ᱜᱮᱭᱟ ᱚᱱᱠᱟ ᱦᱚᱸ ᱡᱟᱣᱜᱮ᱾ ᱟᱨ ᱨᱤᱫ ᱦᱚᱸᱧ ᱨᱤᱫ ᱜᱮᱭᱟ, ᱟᱫᱚ ᱛᱮᱦᱮᱧ ᱫᱚ ᱵᱟᱹᱧ ᱨᱤᱫ ᱨᱮᱱᱟᱜ ᱥᱚᱢᱚᱭ ᱠᱚ ᱚᱵᱷᱟᱵᱽ ᱜᱮᱛᱤᱧᱟ, ᱵᱟᱹᱧ ᱨᱤᱫ ᱟᱠᱟᱫ᱾ ᱚᱱᱟ ᱜᱩᱸᱰᱟᱹ ᱦᱟᱸᱜ ᱢᱚᱥᱞᱟ ᱜᱮ, ᱡᱤᱨᱟᱹ ᱟᱨ ᱫᱷᱩᱱᱤᱭᱟᱹ, ᱟᱨ ᱱᱚᱣᱟ ᱨᱮ ᱢᱚᱨᱤ ᱦᱚᱸ ᱠᱟᱹᱴᱤᱡ ᱤᱧ ᱜᱩᱸᱰᱟᱹ ᱥᱟᱞᱟᱜ ᱟᱠᱟᱫᱼᱟ᱾ ᱟᱨ ᱱᱚᱣᱟ ᱫᱚ ᱟᱨᱟᱜ ᱢᱟᱹᱨᱤᱪ ᱜᱩᱸᱰᱟᱹ ᱠᱟᱱᱟ, ᱡᱷᱟᱞ ᱫᱚ ᱵᱟᱭ ᱡᱷᱟᱞᱟ᱾ ᱟᱨ ᱱᱚᱣᱟ ᱫᱚ ᱨᱟᱹᱥᱩᱱ ᱠᱟᱱᱟ, ᱨᱟᱹᱥᱩᱱ ᱤᱧ ᱨᱤᱫ ᱜᱩᱸᱰᱟᱹ ᱟᱠᱟᱫᱟ, ᱱᱚᱣᱟ ᱫᱚ ᱟᱫᱟ ᱠᱟᱱᱟ᱾ ᱟᱨ ᱱᱚᱣᱟ ᱫᱚ ᱜᱚᱨᱚᱢ ᱢᱚᱥᱞᱟ ᱟᱨ ᱥᱟᱥᱟᱝ᱾ ᱟᱨ ᱱᱚᱣᱟ ᱫᱚ ᱫᱷᱚᱱᱮ ᱯᱟᱛᱟ ᱠᱟᱱᱟ᱾ ᱫᱷᱚᱱᱮ ᱯᱟᱛᱟ ᱫᱚ ᱚᱯᱥᱚᱱᱟᱞ ᱠᱟᱱᱟ, ᱡᱟᱦᱟᱸᱭ ᱞᱟᱜᱟᱣ᱾ ᱤᱧ ᱴᱷᱮᱱ ᱫᱚ ᱱᱤᱭᱟᱹ ᱛᱟᱦᱮᱸ ᱠᱟᱱᱟ ᱯᱷᱨᱤᱡᱽ ᱨᱮ, ᱟᱫᱚᱧ ᱞᱟᱹᱭᱫᱟ ᱪᱮᱫ ᱞᱟᱜᱟᱣ ᱠᱟᱜ ᱟᱹᱧ, ᱟᱫᱚ ᱚᱱᱟ ᱪᱤᱠᱟᱹᱧ ᱞᱟᱜᱟᱣᱮᱫᱼᱟ᱾ ᱡᱟᱦᱟᱸᱭ ᱞᱟᱜᱟᱣ ᱵᱩᱡᱷᱟᱹᱣ ᱯᱮ ᱠᱷᱟᱱ ᱞᱟᱜᱟᱣ ᱯᱮ, ᱵᱟᱝᱠᱷᱟᱱ ᱫᱚ ᱵᱟᱝ ᱞᱟᱜᱟᱣ ᱨᱮᱦᱚᱸ ᱜᱟᱱᱚᱜ ᱜᱮᱭᱟ ᱱᱚᱣᱟ ᱫᱚ᱾ ᱟᱨ ᱱᱚᱣᱟ ᱡᱤᱞ ᱟᱨ ᱦᱚᱞᱚᱝ ᱦᱚᱸ ᱵᱟᱹᱧ ᱦᱩᱲᱩᱝ ᱫᱟᱲᱮ ᱠᱟᱣᱫᱟ, ᱟᱫᱚ ᱵᱟᱡᱟᱨ ᱠᱷᱚᱱ ᱜᱮ ᱠᱤᱨᱤᱧ ᱟᱹᱜᱩ ᱠᱟᱜ ᱟᱹᱧ, ᱤᱧ ᱥᱟᱵ ᱛᱟᱨᱟ᱾ ᱚᱱᱟ ᱪᱤᱠᱟᱹ ᱦᱚᱞᱚᱝ ᱫᱚ ᱠᱟᱹᱴᱤᱡ ᱤᱧ ᱵᱟᱡᱟᱨ ᱠᱷᱚᱱ ᱜᱮ ᱦᱤᱡᱩᱜ ᱥᱚᱢᱚᱭ ᱜᱤᱧ ᱥᱟᱵ ᱛᱟᱨᱟ ᱟᱠᱟᱫᱟ, ᱚᱱᱟᱜᱤᱧ ᱯᱤᱴᱷᱟᱹᱭ ᱞᱟᱹᱜᱤᱫ᱾ ᱪᱮᱫ ᱞᱮᱠᱟᱧ ᱯᱤᱴᱷᱟᱹᱭᱟ ᱚᱱᱟᱜᱮ ᱪᱚᱞᱚ ᱛᱚᱵᱮ ᱵᱚᱱ ᱧᱮᱞ ᱞᱮᱜᱮ, ᱥᱚᱸᱜᱮ ᱨᱮ ᱛᱟᱦᱮᱱ ᱛᱟᱵᱚᱱ ᱯᱮ᱾ ᱯᱚᱨᱚᱵᱽ ᱠᱟᱱᱟ, ᱵᱮᱴᱟ ᱦᱚᱸ ᱡᱚᱢ ᱵᱩᱡᱷᱟᱹᱣᱮᱭᱟ, ᱟᱫᱚ ᱵᱩᱞᱩᱝ ᱤᱧ ᱞᱟᱜᱟᱣᱟᱜ ᱠᱟᱱᱟ, ᱚᱱᱟᱧ ᱯᱤᱴᱷᱟᱹᱭᱮᱫᱟ, ᱚᱱᱟᱜᱮ ᱧᱮᱞ ᱛᱟᱵᱚᱱ ᱯᱮ᱾ ᱵᱩᱞᱩᱝ ᱫᱚ ᱟᱫᱟᱜ ᱞᱮᱠᱟ, ᱰᱷᱮᱨ ᱫᱚ ᱵᱟᱹᱧ ᱵᱩᱞᱩᱝᱟᱜ ᱠᱟᱱᱟ ᱱᱟᱦᱟᱜ᱾ ᱟᱨ ᱠᱟᱹᱴᱤᱡ ᱵᱩᱞᱩᱝ ᱞᱟᱜᱟᱜᱼᱟ᱾ ᱛᱚ ᱦᱚᱞᱚᱝ ᱱᱟᱦᱟᱜ ᱤᱧ ᱞᱟᱜᱟᱣᱟ ᱛᱚ, ᱟᱫᱚ ᱤᱧ ᱫᱚ ᱡᱤᱞ ᱨᱮᱜᱮᱧ ᱤᱭᱟᱹᱭᱟ᱾ ᱵᱩᱞᱩᱝ ᱫᱚᱧ ᱞᱟᱜᱟᱣᱟᱜᱼᱟ, ᱟᱨ ᱤᱭᱟᱹ ᱫᱚ ᱵᱟᱹᱧ, ᱦᱚᱞᱚᱝ ᱢᱟᱠᱷᱟᱣ ᱠᱟᱛᱮ ᱫᱚ ᱵᱟᱹᱧ ᱞᱟᱜᱟᱣᱟᱜᱼᱟ, ᱱᱚᱣᱟ ᱫᱚ ᱥᱩᱱᱩᱢᱤᱧ ᱞᱟᱜᱟᱣᱟᱜ ᱠᱟᱱᱟ᱾ ᱯᱤᱴᱷᱟᱹ ᱠᱟᱱᱟ ᱛᱚ, ᱥᱩᱱᱩᱢ ᱫᱚ ᱠᱟᱹᱴᱤᱡ ᱞᱟᱜᱟᱜ ᱠᱟᱱ ᱜᱮᱭᱟ᱾ ᱟᱨ ᱱᱚᱣᱟ ᱫᱚ ᱯᱮᱸᱭᱟᱡᱽ ᱟᱨ ᱢᱟᱹᱨᱤᱪ ᱤᱧ ᱨᱤᱫ ᱠᱟᱫ ᱫᱚ, ᱚᱱᱟᱧ ᱞᱟᱜᱟᱣᱟᱜ ᱠᱟᱱᱟ᱾ ᱟᱨ ᱱᱚᱣᱟ ᱫᱚ ᱛᱮᱡᱽ ᱯᱟᱛᱟ, ᱰᱷᱮᱨ ᱫᱚ ᱵᱟᱹᱧ ᱞᱟᱜᱟᱣᱟᱜ ᱠᱟᱱᱟ᱾ ᱡᱤᱨᱟᱹ ᱟᱨ ᱫᱷᱩᱱᱤᱭᱟᱹ ᱜᱩᱸᱰᱟᱹ ᱟᱜ ᱜᱤᱧ ᱞᱟᱜᱟᱣᱟᱜ ᱠᱟᱱᱟ᱾ ᱵᱟᱹᱧ ᱨᱤᱫ ᱫᱟᱲᱮ ᱠᱟᱣᱫᱟ, ᱥᱚᱢᱚᱭ ᱠᱚ ᱚᱵᱷᱟᱵᱽ ᱜᱮᱭᱟ, ᱫᱮᱨᱤᱭᱮᱱᱟᱭ, ᱟᱹᱭᱩᱵ ᱜᱚᱫ ᱮᱱᱟ᱾ ᱚᱱᱟ ᱫᱚ ᱨᱟᱹᱥᱩᱱ ᱟᱨ ᱟᱫᱟ, ᱚᱱᱟ ᱛᱮᱡᱽ ᱯᱟᱛᱟ ᱦᱚᱸᱧ ᱞᱟᱜᱟᱣ ᱩᱛᱟᱹᱨᱟᱜ ᱠᱟᱱᱟ᱾ ᱚᱱᱟ ᱫᱚ ᱥᱟᱥᱟᱝ ᱟᱨ ᱜᱚᱨᱚᱢ ᱢᱚᱥᱞᱟ ᱦᱚᱸᱧ ᱞᱟᱜᱟᱣ ᱩᱛᱟᱹᱨᱟᱜ ᱠᱟᱱᱟ᱾ ᱤᱧ ᱵᱮᱥ ᱴᱷᱤᱠ ᱤᱧ ᱢᱟᱠᱷᱟᱣᱟ᱾ ᱵᱩᱞᱩᱝ ᱠᱚ ᱢᱚᱥᱞᱟ ᱠᱚ ᱡᱤᱞ ᱨᱮ ᱵᱚᱞᱚᱱ ᱢᱟ, ᱚᱱᱠᱟ ᱞᱮᱠᱟᱧ ᱢᱟᱠᱷᱟᱣᱟ᱾ ᱟᱨ ᱡᱟᱣ ᱦᱚᱸ ᱯᱚᱨᱚᱵᱽ ᱨᱮᱫᱚ ᱡᱟᱦᱟᱱᱟᱜ ᱠᱚᱜᱮ ᱵᱮᱱᱟᱣ ᱵᱟᱲᱟ ᱦᱟᱭ ᱜᱤᱭᱟᱹᱧ ᱚᱱᱠᱟ, ᱟᱫᱚ ᱟᱸᱥ ᱠᱚᱜ ᱜᱮᱭᱟᱭ ᱜᱤᱫᱽᱨᱟᱹ, ᱡᱚᱢ ᱵᱩᱡᱷᱟᱹᱣ ᱜᱮᱭᱟ᱾ ᱚᱱᱟ ᱪᱤᱠᱟᱹ ᱟᱫᱚ ᱛᱮᱦᱮᱧ ᱦᱚᱸ ᱱᱚᱣᱟ ᱟᱫᱚᱧ ᱞᱟᱹᱭᱫᱟ ᱱᱚᱣᱟ ᱜᱤᱧ ᱯᱤᱴᱷᱟᱹᱭᱟ, ᱪᱚᱞᱚ ᱱᱤᱱᱟᱹᱜ ᱜᱮ ᱡᱤᱞ ᱛᱟᱦᱮᱸ ᱠᱟᱱᱟ, ᱱᱚᱣᱟ ᱫᱚ ᱡᱤᱞ ᱛᱟᱦᱮᱸ ᱠᱟᱱᱟ ᱫᱚ ᱵᱟᱝᱟ, ᱱᱚᱣᱟ ᱫᱚ ᱯᱟᱨᱣᱟ ᱡᱤᱞ ᱠᱟᱱᱟ᱾ ᱟᱫᱚ ᱢᱟᱠᱷᱟᱣ ᱦᱩᱭᱮᱱᱟ᱾ ᱱᱤᱛᱚᱜ ᱫᱚ ᱵᱟᱡᱟᱨ ᱦᱚᱞᱚᱝ ᱠᱟᱱᱟ, ᱟᱫᱚ ᱠᱟᱹᱴᱤᱡ ᱪᱟᱞᱟᱣ ᱧᱚᱜ ᱠᱷᱟᱱ ᱫᱚ ᱵᱷᱟᱜᱤᱜᱼᱟ᱾ ᱠᱚ ᱪᱮᱫ ᱞᱮᱠᱟ ᱯᱮ ᱯᱤᱴᱷᱟᱹᱭ ᱛᱟᱵᱚᱱᱟ, ᱠᱚᱢᱮᱱᱴ ᱠᱟᱛᱮ ᱵᱟᱲᱟᱭ ᱦᱚᱪᱚᱭᱤᱧ ᱯᱮ, ᱠᱚᱢᱮᱱᱴ ᱵᱚᱠᱥ ᱨᱮ ᱚᱞ ᱯᱮ᱾ ᱵᱟᱡᱟᱨ ᱦᱚᱞᱚᱝ ᱠᱟᱱᱟ ᱛᱚ, ᱟᱫᱚ ᱠᱟᱹᱴᱤᱡ ᱤᱧ ᱪᱟᱞᱟᱣ ᱧᱚᱜᱟᱜ ᱠᱟᱱᱟ᱾ ᱪᱟᱹᱠᱤ ᱨᱮᱱᱟᱜ ᱠᱤᱨᱤᱧ ᱟᱹᱜᱩᱣᱟᱜ ᱠᱟᱱᱟ, ᱱᱤᱡᱮᱛᱮ ᱦᱩᱲᱩ ᱚᱱᱠᱟ ᱚᱰᱚᱠᱚᱜ ᱜᱮᱭᱟ᱾ ᱚᱱᱮ ᱦᱩᱲᱩ ᱯᱮᱴᱮᱡ ᱛᱮᱫ, ᱯᱮᱴᱮᱡ ᱥᱮ ᱦᱮᱲᱮ, ᱦᱮᱲᱮ, ᱯᱮᱴᱮᱡ ᱫᱚ ᱵᱟᱝᱟ, ᱦᱮᱲᱮ᱾ ᱚᱱᱠᱟ ᱦᱮᱲᱮ ᱠᱟᱹᱴᱤᱡ ᱠᱟᱹᱴᱤᱡ ᱚᱰᱚᱠᱚᱜ ᱜᱮᱭᱟ᱾ ᱟᱨ ᱚᱱᱮ ᱪᱟᱣᱞᱮ ᱦᱚᱸ ᱢᱤᱫᱴᱟᱝ ᱵᱟᱨᱭᱟ ᱛᱟᱦᱮᱱ ᱜᱮᱭᱟ ᱵᱟᱡᱟᱨ ᱨᱮᱱᱟᱜ ᱦᱚᱞᱚᱝ ᱨᱮᱫᱚ, ᱟᱫᱚ ᱚᱱᱟᱛᱤᱧ ᱪᱟᱞᱟᱣ ᱧᱚᱜᱟᱜ ᱜᱮᱭᱟ᱾ ᱟᱨ ᱱᱤᱡᱮᱛᱮ ᱚᱲᱟᱜ ᱨᱮᱱᱟᱜ ᱠᱷᱟᱱ ᱫᱚ ᱵᱟᱹᱧ ᱪᱟᱞᱟᱭ ᱜᱮᱭᱟ᱾ ᱚᱲᱟᱜ ᱨᱮᱱᱟᱜ ᱦᱚᱞᱚᱝ ᱵᱚᱞᱛᱮ ᱫᱚ ᱪᱮᱫ, ᱚᱲᱟᱜ ᱰᱷᱤᱝᱠᱤ ᱠᱚᱢᱟ ᱵᱟᱹᱱᱩᱜ ᱟᱠᱟᱫ ᱛᱟᱵᱚᱱ, ᱰᱷᱤᱝᱠᱤ ᱠᱚᱨᱮ ᱢᱟ ᱵᱟᱵᱚ ᱦᱩᱲᱩᱝᱮᱫ ᱫᱚ ᱱᱮᱛᱟᱨ ᱢᱟ, ᱡᱚᱛᱚ ᱜᱮ ᱵᱟᱡᱟᱨ ᱚᱱᱟ ᱪᱟᱹᱠᱤ ᱠᱷᱚᱱ ᱜᱮᱵᱚ ᱦᱩᱲᱩᱝ ᱟᱹᱜᱩ ᱦᱚᱪᱚᱭᱮᱫᱟ᱾ ᱟᱫᱚ ᱮᱱᱛᱮ ᱨᱮᱦᱚᱸ ᱟᱵᱚ ᱫᱚ ᱯᱷᱟᱨᱪᱟ ᱯᱷᱟᱹᱨᱪᱤ ᱠᱟᱛᱮ ᱵᱚ ᱤᱫᱤᱭᱟ ᱛᱚ ᱪᱟᱹᱠᱤ ᱨᱮ᱾ ᱟᱫᱚ ᱚᱱᱟᱛᱮ ᱟᱵᱚᱣᱟᱜ ᱫᱚ ᱠᱷᱟᱹᱞᱤ ᱦᱚᱞᱚᱝ ᱤᱧ ᱞᱟᱜᱟᱣᱫᱟ᱾ ᱡᱚᱛᱚ ᱢᱟᱠᱷᱟᱣ ᱠᱟᱛᱮ ᱟᱫᱚ ᱦᱚᱞᱚᱝ ᱤᱧ ᱞᱟᱜᱟᱣᱟᱜᱼᱟ᱾ ᱟᱫᱚ ᱱᱤᱛᱚᱜ ᱫᱚ ᱫᱟᱜ ᱤᱧ ᱞᱟᱜᱟᱣᱟᱜᱼᱟ᱾ ᱢᱤᱫ ᱫᱷᱟᱣ ᱨᱮᱫᱚ ᱵᱟᱹᱧ ᱞᱟᱜᱟᱣᱟ, ᱠᱚᱢ ᱠᱚᱢ ᱛᱤᱧ ᱞᱟᱜᱟᱣᱟ᱾ ᱱᱤᱛᱚᱜ ᱫᱚ ᱫᱟᱜ ᱫᱚ ᱞᱟᱜᱟᱣ ᱧᱚᱜᱚᱜ ᱜᱮᱭᱟ, ᱨᱚᱦᱚᱲ ᱦᱚᱞᱚᱝ ᱠᱟᱱᱟ ᱛᱚ᱾ ᱚᱱᱠᱟᱧ ᱢᱟᱠᱷᱟᱣ ᱠᱟᱜᱼᱟ᱾ ᱱᱚᱜᱼᱚᱭ, ᱚᱱᱮ ᱱᱤᱛᱚᱜ ᱫᱚᱧ ᱪᱟᱨᱯᱟᱭᱟ᱾ ᱨᱮᱧ ᱫᱚᱦᱚ ᱞᱮᱜᱮ᱾ ᱱᱚᱣᱟ ᱨᱮ ᱠᱟᱹᱴᱤᱡ ᱥᱩᱱᱩᱢᱤᱧ ᱞᱟᱜᱟᱣᱟ ᱯᱟᱛᱲᱟ ᱨᱮ, ᱤᱱᱟᱹᱠᱷᱟᱡ ᱫᱚ ᱵᱟᱭ ᱞᱟᱴᱷᱟᱜᱼᱟ᱾ ᱵᱟᱱᱟᱨ ᱯᱟᱥᱴᱟ ᱨᱮᱜᱮᱧ ᱞᱟᱜᱟᱣᱟᱜᱼᱟ᱾ ᱱᱚᱣᱟ ᱨᱮᱦᱚᱧ ᱞᱟᱜᱟᱣᱟᱜᱼᱟ᱾ ᱟᱨ ᱯᱟᱛᱲᱟ ᱯᱟᱹᱴᱤ ᱫᱚ ᱵᱟᱹᱧ ᱩᱫᱩᱜ ᱞᱮᱜᱼᱟ, ᱯᱟᱹᱴᱤ ᱠᱟᱹᱜ ᱟᱹᱧ ᱢᱟᱲᱟᱝ ᱨᱮᱜᱮ᱾ ᱧᱮᱞ ᱞᱮᱜᱮ ᱯᱟᱥᱱᱟᱣ ᱠᱟᱛᱮ ᱪᱟᱨᱯᱟ ᱞᱮᱜᱮ᱾ ᱵᱟᱨᱭᱟ ᱨᱤᱧ ᱦᱟᱹᱴᱤᱧᱟ᱾ ᱡᱤᱞ ᱯᱤᱴᱷᱟᱹ ᱫᱚ ᱵᱮᱴᱟ ᱫᱚ ᱡᱤᱞ ᱜᱮ ᱯᱟᱸᱡᱟᱭᱟᱭ, ᱦᱚᱞᱚᱝ ᱛᱮᱫ ᱫᱚ ᱵᱟᱭ ᱡᱚᱢ ᱵᱩᱡᱷᱟᱹᱣᱮᱭᱟ᱾ ᱟᱫᱚ ᱚᱠᱟᱨᱮ ᱩᱱᱟᱹᱜ ᱡᱤᱞ ᱫᱚᱢ ᱧᱟᱢᱟ? ᱵᱟᱹᱲᱤᱭᱟᱹ ᱥᱟᱺᱦᱤᱡ ᱡᱤᱞ ᱞᱟᱜᱟᱣ ᱞᱮᱠᱷᱟᱱ ᱫᱚ ᱡᱚᱢ ᱜᱮᱭᱟᱭ᱾ ᱫᱟᱜ ᱠᱟᱹᱴᱤᱡ ᱤᱧ ᱞᱟᱜᱟᱣᱟᱜᱼᱟ ᱪᱮᱛᱟᱱ ᱨᱮ᱾ ᱫᱟᱜ ᱞᱟᱜᱟᱣ ᱠᱟᱛᱮ ᱛᱷᱟᱯ ᱛᱷᱟᱯᱟᱜ ᱠᱟᱹᱱᱟᱹᱧ᱾ ᱱᱚᱣᱟ ᱦᱚᱸᱧ ᱪᱟᱨᱯᱟ ᱩᱛᱟᱹᱨᱮᱜᱼᱟ᱾ ᱢᱤᱫ ᱫᱷᱟᱣ ᱨᱮᱜᱮ ᱟᱹᱰᱤᱧ ᱤᱥᱤᱱᱟᱭᱟ᱾ ᱟᱹᱰᱤ ᱧᱤᱫᱟᱹ ᱜᱚᱫᱚᱜᱼᱟ ᱱᱟᱦᱟᱜ ᱤᱥᱤᱱ ᱤᱥᱤᱱ ᱛᱮᱜᱮ᱾ ᱱᱚᱣᱟ ᱫᱚ ᱥᱚᱢᱚᱭᱮ ᱦᱟᱛᱟᱣᱟ ᱛᱚ, ᱟᱥᱛᱮ ᱟᱥᱛᱮ ᱤᱥᱤᱱ ᱦᱩᱭᱩᱜᱼᱟ᱾ ᱱᱚᱣᱟ ᱠᱟᱹᱴᱤᱡ ᱫᱟᱜ ᱤᱧ ᱞᱟᱜᱟᱣᱟᱜᱼᱟ ᱪᱮᱛᱟᱱ ᱨᱮ ᱱᱟᱥᱮ ᱫᱷᱟᱨᱟ᱾ ᱟᱹᱰᱤ ᱫᱤᱱ ᱠᱷᱚᱱ ᱥᱟᱵᱥᱠᱨᱟᱭᱵᱟᱨ ᱯᱮᱲᱟ ᱠᱚ, ᱵᱟᱹᱵᱩ ᱠᱚ, ᱢᱟᱹᱭ ᱠᱚ ᱢᱮᱱᱮᱫ ᱛᱟᱦᱮᱱᱟᱠᱚ, "ᱛᱤᱥ ᱡᱤᱞ ᱯᱤᱴᱷᱟᱹ ᱦᱩᱭᱩᱜᱼᱟ, ᱛᱤᱥ ᱡᱤᱞ ᱯᱤᱴᱷᱟᱹ?" ᱟᱫᱚ ᱥᱩᱡᱳᱜᱽ ᱠᱚ, ᱥᱚᱢᱚᱭ ᱠᱚ ᱵᱟᱝ ᱦᱩᱭ ᱟᱠᱟᱱᱟ, ᱚᱱᱟᱛᱮ ᱯᱤᱴᱷᱟᱹ ᱠᱚᱫᱚ ᱵᱟᱭ ᱦᱩᱭ ᱞᱮᱱ ᱛᱟᱦᱮᱸᱫᱼᱟ᱾ ᱟᱫᱚ ᱛᱮᱦᱮᱧ ᱫᱚ ᱩᱱᱠᱩᱣᱟᱜ ᱠᱟᱛᱷᱟ ᱦᱚᱸ ᱫᱤᱥᱟᱹ ᱠᱟᱛᱮ ᱟᱨ ᱯᱚᱨᱚᱵᱽ ᱦᱚᱸ ᱯᱚᱨᱚᱵᱽ ᱠᱟᱱᱟ, ᱟᱫᱚ ᱚᱱᱟ ᱪᱤᱠᱟᱹᱧ ᱯᱤᱴᱷᱟᱹᱭᱮᱫᱟ᱾ ᱟᱫᱚ ᱱᱤᱛᱚᱜ ᱫᱚ ᱛᱟᱣᱟᱧ ᱞᱚᱞᱚ ᱞᱮᱜᱮ, ᱵᱟᱹᱧ ᱞᱚᱞᱚ ᱠᱟᱫᱟ ᱢᱟᱲᱟᱝ ᱨᱮ᱾ ᱛᱟᱣᱟ ᱞᱚᱞᱚ ᱟᱠᱟᱱᱟ, ᱟᱨᱤᱧ ᱪᱚᱸᱫᱟ ᱠᱮᱜᱼᱟ᱾ ᱛᱟᱣᱟ ᱞᱚᱞᱚ ᱟᱠᱟᱱᱟ, ᱟᱫᱚ ᱱᱤᱛᱚᱜ ᱫᱚ ᱡᱩᱞ ᱦᱚᱧ ᱠᱚᱢ ᱧᱚᱜᱟ, ᱟᱥᱛᱮ ᱟᱥᱛᱮ ᱤᱥᱤᱱᱚᱜᱼᱟ᱾ ᱟᱨ ᱫᱚᱢᱮ ᱡᱩᱞᱟᱜ ᱠᱷᱟᱱ ᱫᱚ ᱥᱟᱠᱟᱢ ᱜᱮ ᱦᱟᱸᱜ ᱨᱚᱸᱜᱚᱜᱼᱟ, ᱵᱷᱤᱛᱨᱤ ᱫᱚ ᱵᱮᱨᱮᱞ ᱜᱮ ᱛᱟᱦᱮᱱᱟ, ᱚᱱᱟᱛᱮ ᱟᱥᱛᱮ ᱟᱥᱛᱮ ᱧᱚᱜ ᱜᱮ ᱤᱥᱤᱱ ᱦᱩᱭᱩᱜᱼᱟ᱾ ᱟᱨ ᱢᱤᱫ ᱜᱷᱟᱹᱲᱤᱡ ᱯᱚᱨᱮ ᱦᱟᱸᱜ ᱵᱚ ᱩᱞᱴᱟᱹᱣᱟᱜᱼᱟ᱾ ᱟᱨ ᱱᱤᱛᱚᱜ ᱫᱚ ᱵᱷᱤᱰᱤᱭᱳ ᱫᱚᱧ ᱵᱚᱱᱫᱚ ᱦᱟᱛᱟᱲᱟ, ᱮᱰᱡᱟᱥᱴ ᱯᱷᱮᱱ ᱤᱧ ᱪᱟᱞᱟᱣᱟ, ᱵᱟᱠᱷᱟᱱ ᱫᱚ ᱱᱚᱣᱟ ᱫᱚ ᱦᱩᱰᱤᱧ ᱦᱩᱰᱤᱧ ᱚᱲᱟᱜ ᱠᱟᱱᱟ ᱛᱚ, ᱫᱚᱢᱮ ᱫᱷᱩᱸᱜᱤᱭᱟᱹᱜᱼᱟ ᱦᱟᱸᱜ, ᱫᱷᱩᱣᱟᱹ ᱛᱮ ᱯᱮᱨᱮᱡᱚᱜᱼᱟ᱾ ᱱᱚᱣᱟ ᱥᱟᱠᱟᱢ ᱨᱮ ᱨᱚᱸᱜᱚᱜᱼᱟ ᱛᱚ, ᱥᱟᱠᱟᱢ ᱨᱚᱸᱜᱚ ᱞᱮᱱᱠᱷᱟᱱ ᱫᱚ ᱟᱫᱚ ᱫᱷᱩᱣᱟᱹᱜᱼᱟ ᱫᱚᱢᱮ᱾ ᱟᱫᱚ ᱮᱰᱡᱟᱥᱴ ᱯᱷᱮᱱ ᱪᱟᱞᱟᱣ ᱞᱮᱠᱷᱟᱱ ᱫᱚ ᱵᱷᱤᱰᱤᱭᱳ ᱢᱟ ᱵᱟᱭ ᱟᱸᱡᱚᱢᱚᱜ ᱜᱮᱭᱟ, ᱰᱤᱥᱴᱟᱨᱵᱚᱜ ᱜᱮᱭᱟ᱾ ᱢᱤᱫ ᱜᱷᱟᱹᱲᱤᱡ ᱫᱚᱧ ᱵᱚᱱᱫᱚᱭᱟ ᱱᱟᱦᱟᱜ, ᱟᱫᱚ ᱟᱨᱦᱚᱸ ᱡᱚᱠᱷᱚᱱ ᱩᱞᱴᱟᱹᱣ ᱟᱹᱧ ᱩᱱ ᱥᱚᱢᱚᱭ ᱱᱟᱦᱟᱜ ᱤᱧ ᱫᱮᱠᱷᱟᱣ ᱟᱯᱮᱭᱟ᱾ ᱦᱳᱭ, ᱟᱨ ᱱᱟᱦᱟᱜ ᱢᱮᱱ ᱛᱟᱵᱚᱱᱟᱯᱮ, ᱵᱮᱴᱟᱭ ᱵᱟᱵᱟ ᱦᱚᱸ ᱵᱟᱹᱱᱩᱜ ᱟᱠᱟᱫᱮᱭᱟ, ᱮᱠᱞᱟ ᱮᱠᱞᱟ ᱜᱮᱠᱤᱱ ᱯᱤᱴᱷᱟᱹ ᱡᱚᱝ ᱠᱟᱱᱟ ᱟᱨ ᱠᱤᱱ ᱡᱚᱢᱮᱜᱼᱟ᱾ ᱟᱫᱚ ᱵᱮᱴᱟᱭ ᱵᱟᱵᱟ ᱢᱟ ᱱᱟᱦᱟᱜ ᱩᱱᱟᱹᱜ ᱥᱚᱸᱜᱮ ᱢᱟ ᱱᱟᱦᱟᱜ ᱵᱟᱭ ᱦᱤᱡᱩᱜ ᱠᱟᱱ ᱜᱮᱭᱟ᱾ ᱟᱨ ᱯᱚᱨᱚᱵᱽ ᱠᱟᱱᱟ, ᱵᱮᱴᱟ ᱛᱚ ᱡᱚᱢ ᱵᱩᱡᱷᱟᱹᱣᱮ ᱠᱟᱱᱟ, ᱚᱱᱟ ᱪᱤᱠᱟᱹ ᱟᱫᱚᱞᱤᱧ ᱯᱤᱴᱷᱟᱹ ᱠᱮᱫ ᱜᱮᱭᱟ ᱟᱨ ᱯᱤᱴᱷᱟᱹᱭᱮᱫ ᱜᱮᱭᱟᱞᱤᱧ᱾ ᱟᱡ ᱜᱮ ᱱᱟᱦᱟᱜ ᱜᱟᱯᱟ ᱠᱚᱛᱮ ᱱᱟᱦᱟᱜ ᱮ ᱦᱤᱡᱩᱜ ᱠᱷᱟᱱ ᱫᱚ ᱱᱟᱦᱟᱜ ᱞᱤᱧ ᱥᱟᱨᱮᱡ ᱟᱭᱟ ᱠᱟᱹᱴᱤᱡ᱾ ᱱᱚᱣᱟ ᱫᱚᱞᱤᱧ ᱩᱞᱴᱟᱹᱣ ᱟᱫᱟ᱾ ᱵᱟᱨ ᱫᱷᱟᱣ ᱤᱧ ᱩᱞᱴᱟᱹᱣᱟᱜ ᱠᱟᱱᱟ, ᱵᱟᱠᱷᱟᱡ ᱫᱚ ᱨᱚᱸᱜᱚᱜᱼᱟ᱾ ᱱᱤᱛᱚᱜ ᱫᱚ ᱛᱟᱣᱟ ᱞᱚᱞᱚᱭᱮᱱᱟ ᱛᱚ, ᱟᱫᱚ ᱱᱚᱣᱟ ᱫᱷᱟᱨᱮ ᱟᱨ ᱢᱤᱫ ᱫᱷᱟᱣ ᱩᱞᱴᱟᱹᱣ ᱟᱹᱪᱩᱨᱟᱜ ᱠᱟᱱᱟ᱾ ᱱᱚᱣᱟ ᱫᱷᱟᱨᱮ ᱫᱚ ᱤᱥᱤᱱ ᱟᱠᱟᱱᱟ᱾ ᱱᱚᱝᱠᱟ ᱧᱮᱞᱚᱜ ᱠᱟᱱᱟ᱾ ᱟᱫᱚ ᱤᱥᱤᱱ ᱟᱠᱟᱱᱟ᱾ ᱟᱨ ᱱᱚᱣᱟ ᱫᱷᱟᱨᱮ ᱟᱨ ᱢᱤᱫ ᱜᱷᱟᱹᱲᱤᱡ, ᱟᱨ 2-3 ᱢᱤᱱᱤᱴ ᱜᱟᱱᱤᱧ ᱫᱟᱜᱼᱟ᱾ ᱟᱨ ᱫᱷᱤᱨᱤ ᱛᱤᱧ ᱛᱮᱱ ᱧᱚᱜᱟᱜᱼᱟ ᱠᱚ᱾ ᱟᱫᱚ ᱵᱚ ᱟᱬᱜᱚ ᱞᱮᱜᱮ, ᱤᱥᱤᱱ ᱮᱱᱟ᱾ ᱵᱚ ᱧᱮᱞ ᱞᱮᱜᱮ ᱪᱮᱫ ᱞᱮᱠᱟ ᱤᱥᱤᱱ ᱟᱠᱟᱱᱟ ᱛᱟᱵᱚ᱾ ᱱᱚᱜᱼᱚ ᱱᱚᱝᱠᱟ ᱤᱥᱤᱱ ᱟᱠᱟᱱᱟ᱾ ᱪᱩᱞᱦᱟᱹ ᱨᱮ ᱠᱟᱹᱴᱤᱡ ᱵᱚ ᱠᱷᱟᱸᱡᱚ ᱠᱟᱜ ᱜᱮᱭᱟ ᱟᱵᱚ ᱥᱟᱱᱛᱟᱲ ᱦᱚᱯᱚᱱ ᱫᱚ᱾ ᱠᱟᱹᱴᱤᱡ ᱠᱷᱟᱸᱡᱚ ᱫᱚ ᱫᱚᱨᱠᱟᱨ ᱜᱮ᱾ ᱟᱨ ᱢᱚᱱᱛᱨᱚ ᱫᱚ ᱱᱟᱦᱟᱜ ᱵᱟᱹᱧ ᱟᱸᱡᱚᱢ ᱦᱚᱪᱚᱭᱮᱫ ᱯᱮᱭᱟ, ᱤᱧ ᱮᱠᱞᱟ ᱮᱠᱞᱟ ᱜᱮ ᱱᱟᱦᱟᱜ ᱢᱚᱱᱛᱨᱚ ᱫᱚᱧ ᱞᱟᱹᱭᱟ᱾ ᱵᱷᱤᱛᱟᱹᱨ ᱨᱮ ᱟᱵᱚ ᱫᱚ ᱠᱟᱹᱴᱤᱡ ᱫᱚᱵᱚ ᱵᱚᱸᱜᱟ ᱠᱟᱜ ᱜᱮᱭᱟ, ᱡᱟᱦᱟᱱᱟᱜ ᱜᱮᱵᱚ ᱛᱮᱭᱟᱨᱟ, ᱚᱱᱠᱟ ᱜᱮ ᱱᱟᱦᱟᱜ ᱵᱚ ᱯᱟᱹᱨᱠᱟᱹᱣ ᱟᱹᱜᱩ ᱟᱠᱟᱫ ᱫᱚ᱾ ᱟᱫᱚ ᱠᱟᱹᱴᱤᱡ ᱤᱧ ᱞᱚᱞᱚ ᱜᱮᱭᱟ ᱟᱨ ᱠᱟᱹᱴᱤᱡ ᱤᱧ ᱜᱟᱸᱰᱤᱡ ᱮᱫᱟ᱾ ᱚᱱᱟ ᱫᱚ ᱵᱷᱤᱛᱟᱹᱨ ᱨᱮ ᱵᱚᱸᱜᱟ ᱵᱟᱠᱷᱨᱟ᱾ ᱥᱟᱠᱟᱢ ᱞᱟᱴᱷᱟ ᱟᱠᱟᱱᱟ ᱥᱟᱠᱟᱢ ᱛᱮ᱾ ᱦᱟᱯᱮ ᱛᱚᱵᱮ ᱠᱟᱹᱴᱤᱡ ᱤᱧ ᱡᱚᱢ ᱞᱮᱜᱮ, ᱱᱚᱜᱼᱚᱭ ᱤᱧ ᱟᱹᱜᱩ ᱟᱠᱟᱫᱼᱟ᱾ ᱟᱨ ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱤᱧ ᱜᱤᱧ ᱡᱚᱢᱮᱜᱼᱟ, ᱟᱨ ᱵᱮᱴᱟ ᱟᱡ ᱵᱟᱵᱟ ᱦᱚᱸ ᱵᱟᱹᱱᱩᱜ ᱟᱠᱟᱫᱮᱭᱟ, ᱮᱠᱞᱟ ᱨᱮᱜᱮ ᱦᱟᱸᱜ ᱞᱤᱧ ᱡᱚᱢᱮᱜᱼᱟ᱾ ᱟᱫᱚ ᱱᱟᱦᱟᱜ ᱯᱮ ᱞᱟᱹᱭ ᱜᱮᱭᱟ ᱱᱟᱦᱟᱜ, ᱮᱠᱞᱟ ᱮᱠᱞᱟ ᱠᱤᱱ ᱡᱚᱢᱮᱜᱼᱟ, ᱟᱹᱰᱤ ᱯᱤᱴᱩᱠ ᱜᱮᱭᱟ ᱠᱤᱱ᱾ ᱦᱳᱭ, ᱟᱫᱚ ᱯᱤᱴᱩᱠ ᱫᱚ ᱱᱟᱦᱟᱜ ᱞᱤᱧ ᱯᱤᱴᱩᱠ ᱠᱟᱱ ᱜᱮᱭᱟ᱾ ᱟᱡ ᱫᱚ ᱟᱡᱟᱜ ᱠᱟᱹᱢᱤ ᱨᱮ ᱵᱮᱥᱛᱚ ᱢᱮᱱᱟᱜ ᱟᱠᱟᱫᱮᱭᱟ ᱛᱚ᱾ ᱟᱫᱚ ᱟᱹᱞᱤᱧ ᱥᱩᱢᱩᱝ ᱜᱮᱞᱤᱧ ᱵᱮᱱᱟᱣ ᱟᱠᱟᱫᱼᱟ᱾ ᱟᱨ ᱜᱟᱯᱟ ᱱᱟᱦᱟᱜ ᱮ ᱦᱤᱡᱩᱜᱼᱟ, ᱢᱮᱱ ᱟᱠᱟᱫᱼᱟᱭ, ᱟᱫᱚᱞᱤᱧ ᱥᱟᱨᱮᱡ ᱟᱭᱟ ᱱᱟᱦᱟᱜ ᱠᱟᱹᱴᱤᱡ᱾ ᱟᱯᱮ ᱱᱚᱝᱠᱟ ᱵᱮᱱᱟᱣ ᱯᱮ, ᱟᱨ ᱵᱮᱱᱟᱣ ᱠᱟᱛᱮ ᱡᱚᱢ ᱯᱮ, ᱮᱱᱠᱷᱟᱡ ᱫᱚ ᱱᱟᱦᱟᱜ ᱯᱮ ᱴᱷᱤᱠᱟᱹᱭᱟ ᱪᱮᱫ ᱞᱮᱠᱟ ᱥᱤᱵᱤᱞ ᱵᱩᱡᱷᱟᱹᱜᱼᱟ᱾ ᱟᱨ ᱡᱚᱢ ᱠᱟᱛᱮ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱩᱫᱤ ᱱᱟᱦᱟᱜ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱯᱮ, ᱥᱮᱭᱟᱨ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱛᱚᱵᱮ ᱱᱤᱱᱟᱹᱜ ᱜᱮᱭᱟ᱾ ᱢᱟ ᱛᱚᱵᱮ ᱛᱮᱦᱮᱧ ᱫᱚ ᱤᱱᱟᱹᱜ ᱜᱮ᱾ ᱟᱨᱚ ᱯᱚᱨᱮᱨ ᱵᱷᱤᱰᱤᱭᱳ ᱨᱮᱵᱚ ᱧᱟᱯᱟᱢᱟ ᱱᱟᱦᱟᱜ᱾ ᱟᱨᱚ ᱰᱷᱮᱨ ᱥᱟᱱᱟᱢ ᱠᱚᱜᱮ ᱞᱟᱥᱟᱲᱦᱮᱫ ᱡᱚᱦᱟᱨ᱾ ᱟᱨ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ᱾ ᱢᱟ ᱛᱚᱵᱮ ᱡᱚᱦᱟᱨ᱾